ᱡᱚᱦᱟᱨ ᱜᱮ ᱜᱟᱛᱮ ᱠᱚ, ᱟᱨ ᱢᱤᱫ ᱫᱚᱢ ᱡᱚᱭᱚᱱᱛᱚ ᱢᱟᱨᱰᱤ ᱥᱴᱩᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱫᱮᱞᱟ ᱛᱚᱵᱮ ᱛᱮᱦᱮᱧ ᱫᱚᱵᱚᱱ ᱧᱮᱞᱟ ᱯᱷᱟᱨᱠᱟ ᱟᱨ ᱯᱷᱟᱨᱠᱟ ᱨᱮᱱᱟᱜ ᱞᱟᱜᱟᱛ, ᱴᱷᱤᱠ ᱜᱮᱭᱟ? ᱛᱚ ᱯᱷᱟᱨᱠᱟ ᱞᱟᱜᱟᱣ ᱠᱟᱛᱮ ᱪᱮᱫ ᱞᱮᱠᱟ ᱩᱪᱪᱟᱨᱚᱱᱚᱜᱼᱟ, ᱚᱱᱟᱜᱮ ᱛᱮᱦᱮᱧ ᱫᱚᱵᱚᱱ ᱧᱮᱞᱟ᱾ ᱛᱚ ᱫᱮᱞᱟ ᱵᱷᱤᱰᱤᱭᱳ ᱵᱟᱝ ᱵᱤᱞᱚᱢ ᱠᱟᱛᱮ ᱵᱚᱱ ᱮᱛᱚᱦᱚᱵ ᱞᱮᱜᱮ᱾ ᱛᱚ ᱱᱚᱰᱮ ᱚᱞ ᱠᱟᱱᱟ ᱪᱮᱫ, ᱯᱷᱟᱨᱠᱟ ᱨᱮᱱᱟᱜ ᱡᱟᱦᱟᱸ ᱪᱤᱱᱦᱟᱹ ᱠᱟᱱᱟ ᱚᱱᱟ ᱫᱚ ᱱᱚᱝᱠᱟ ᱛᱟᱦᱮᱱᱟ, ᱴᱷᱤᱠ ᱜᱮᱭᱟ? ᱟᱨ ᱱᱚᱰᱮ ᱪᱮᱫ ᱚᱞ ᱠᱟᱱᱟ ᱚᱱᱟ ᱵᱚᱱ ᱯᱟᱲᱦᱟᱣᱟ᱾ ᱛᱚ ᱱᱚᱰᱮ ᱚᱞ ᱠᱟᱱᱟ ᱚᱡᱚ ᱮᱢᱮ ᱮᱜ, ᱡᱚᱢᱮ, ᱟᱨ ᱯᱷᱟᱨᱠᱟ ᱞᱟᱜᱟᱣ ᱢᱮᱱᱟᱜᱼᱟ, ᱟᱨ ᱞᱟᱥᱴ ᱨᱮ ᱟ ᱚᱞ ᱢᱮᱱᱟᱜᱼᱟ, ᱢᱮᱱᱫᱚ ᱡᱚᱢᱮᱜᱼᱟ᱾ ᱯᱷᱟᱨᱠᱟ ᱫᱚ ᱱᱚᱣᱟ ᱠᱷᱟᱹᱛᱤᱨ ᱞᱟᱜᱟᱜᱼᱟ, ᱢᱮᱱᱫᱚ ᱠᱟᱹᱴᱤᱡ ᱪᱟᱞᱟᱝ ᱯᱷᱟᱨᱟᱠ ᱧᱚᱜ ᱠᱟᱛᱮ ᱵᱚᱱ ᱢᱮᱱᱟ, ᱡᱮᱢᱚᱱ ᱡᱚᱢᱮᱜᱼᱟ, ᱚᱱᱠᱟ ᱵᱚᱱ ᱢᱮᱱᱟ᱾ ᱛᱚ ᱡᱚᱢᱮᱫᱟᱭ ᱩᱱᱤ, ᱛᱚ ᱡᱚᱢᱮᱜᱼᱟ, ᱛᱚ ᱡᱚᱢᱮᱜ ᱵᱚᱱ ᱢᱮᱱᱟ, ᱠᱟᱹᱴᱤᱡ ᱪᱟᱞᱟᱝ ᱯᱷᱟᱨᱟᱠ ᱧᱚᱜ ᱠᱟᱛᱮ ᱟ ᱫᱚᱵᱚᱱ ᱢᱮᱱᱟ᱾ ᱛᱚ ᱚᱱᱟ ᱡᱚᱠᱷᱚᱱ ᱯᱷᱟᱨᱟᱠ ᱠᱟᱛᱮ ᱟ ᱡᱮᱢᱚᱱ ᱵᱚᱱ ᱢᱮᱱᱫᱟ, ᱟᱫᱚ ᱚᱱᱟ ᱫᱚ ᱚᱱᱟ ᱯᱷᱟᱨᱠᱟ ᱵᱚᱱ ᱞᱟᱜᱟᱣᱟ ᱚᱱᱟ ᱞᱟᱦᱟᱨᱮ᱾ ᱡᱚᱢᱮᱜᱼᱟ, ᱡᱚᱠᱷᱚᱱ ᱟ ᱵᱚᱱ ᱢᱮᱱᱟ, ᱛᱚ ᱟ ᱞᱟᱦᱟᱨᱮ ᱱᱚᱣᱟ ᱯᱷᱟᱨᱠᱟ ᱫᱚ ᱞᱟᱜᱟᱜᱼᱟ, ᱴᱷᱤᱠ ᱜᱮᱭᱟ? ᱡᱚᱢᱮᱜᱼᱟ, ᱱᱚᱝᱠᱟ ᱢᱤᱫ ᱫᱷᱚᱢ ᱛᱮᱫᱚ ᱵᱟᱵᱚᱱ ᱢᱮᱱᱟ ᱡᱚᱢᱮᱜᱼᱟ, ᱢᱟᱱᱮ ᱠᱟᱹᱴᱤᱡ ᱪᱟᱞᱟᱝ ᱴᱷᱟᱠᱮᱫ ᱧᱚᱜ ᱠᱟᱛᱮ ᱵᱚᱱ ᱢᱮᱱᱟ, ᱴᱷᱤᱠ ᱜᱮᱭᱟ? ᱡᱚᱢᱮᱜ ᱵᱚᱱ ᱢᱮᱱᱟ, ᱩᱥᱠᱮ ᱵᱟᱫ ᱯᱷᱟᱨᱠᱟ ᱞᱟᱜᱟᱜᱼᱟ, ᱩᱥᱠᱮ ᱵᱟᱫ ᱟ ᱵᱚᱱ ᱢᱮᱱᱟ, ᱢᱮᱱᱫᱚ ᱚᱱᱟ ᱟ ᱵᱟᱭ ᱢᱤᱞᱟᱹᱣ ᱦᱚᱪᱚᱣᱟᱜᱼᱟ, ᱢᱟᱱᱮ ᱯᱷᱟᱨᱟᱠ ᱦᱚᱪᱚᱭᱟ, ᱴᱷᱤᱠ ᱜᱮᱭᱟ? ᱱᱚᱰᱮ ᱵᱚᱱ ᱧᱮᱞᱟ ᱟᱨ ᱟ, ᱮ ᱜᱮ ᱮᱜ, ᱨᱟᱜᱮᱜᱼᱟ, ᱢᱮᱱᱫᱟᱭ ᱩᱱᱤ ᱨᱟᱜᱮᱜᱼᱟ, ᱴᱷᱤᱠ ᱜᱮᱭᱟ? ᱛᱚ ᱨᱟᱜᱮᱜᱼᱟᱭ, ᱴᱷᱤᱠ ᱜᱮᱭᱟ? ᱩᱱᱤᱭ ᱨᱟᱜ ᱮᱫᱟ, ᱚᱱᱟ ᱫᱚ ᱚᱱᱟ ᱡᱟᱦᱟᱸ ᱨᱟᱜᱮᱜ ᱵᱚᱱ ᱢᱮᱱᱟ, ᱛᱟᱨᱯᱚᱨᱮ ᱟ ᱫᱚᱵᱚᱱ ᱢᱮᱱᱟ, ᱢᱮᱱᱫᱚ ᱢᱤᱫ ᱫᱷᱚᱢ ᱛᱮᱫᱚ ᱵᱟᱵᱚᱱ ᱢᱮᱱᱟ᱾ ᱟᱫᱚ ᱩᱱ ᱥᱚᱢᱚᱭ ᱦᱟᱸᱜ ᱩᱱᱤ ᱨᱟᱜᱮᱜᱼᱟ ᱥᱚᱢᱚᱭ ᱫᱚ ᱨᱟᱜᱮᱜ ᱵᱚᱱ ᱢᱮᱱᱟ, ᱩᱥᱠᱮ ᱵᱟᱫ ᱯᱷᱟᱨᱠᱟ, ᱩᱥᱠᱮ ᱵᱟᱫ ᱟ ᱫᱚᱵᱚᱱ ᱢᱮᱱᱟ, ᱴᱷᱤᱠ ᱜᱮᱭᱟ? ᱫᱮᱞᱟ ᱚᱱᱠᱟ ᱜᱮᱵᱚᱱ ᱯᱟᱲᱦᱟᱣ ᱤᱫᱤ ᱞᱮᱜᱮ᱾ ᱚᱡᱚ ᱚᱜ, ᱡᱚᱜᱼᱟ, ᱢᱮᱱᱫᱚ ᱡᱟᱦᱟᱱᱟᱜ ᱜᱮ ᱡᱚᱜᱼᱟ᱾ ᱛᱚ ᱡᱚᱜ ᱵᱚᱱ ᱢᱮᱱᱟ, ᱛᱟᱨᱯᱚᱨᱮ ᱟ ᱵᱚᱱ ᱢᱮᱱᱟ᱾ ᱛᱚ ᱚᱱᱟ ᱡᱚᱜᱼᱟ ᱢᱮᱱ ᱥᱚᱢᱚᱭ ᱡᱚᱜ ᱞᱟᱜᱟᱣ ᱠᱟᱛᱮ ᱯᱷᱟᱨᱠᱟ ᱫᱚᱵᱚᱱ ᱞᱟᱜᱟᱣᱟ, ᱛᱟᱨᱯᱚᱨᱮ ᱟ ᱫᱚᱵᱚᱱ ᱢᱮᱱᱟ, ᱴᱷᱤᱠ ᱜᱮᱭᱟ? ᱡᱚᱜᱼᱟ᱾ ᱚᱞ ᱚ ᱚᱜ, ᱞᱚᱜᱼᱟ, ᱴᱷᱤᱠ ᱜᱮᱭᱟ? ᱩᱡᱩ ᱩᱛ, ᱡᱩᱛᱼᱟ᱾ ᱱᱚᱰᱮ ᱢᱮᱱᱟᱜᱼᱟ ᱚᱥᱚ ᱚᱜ, ᱥᱚᱜᱼᱟ, ᱴᱷᱤᱠ ᱜᱮᱭᱟ? ᱢᱟᱱᱮ ᱥᱚᱜᱼᱟ, ᱞᱚᱜᱼᱟ, ᱡᱩᱛᱟ, ᱩᱱ ᱥᱚᱢᱚᱭ ᱦᱟᱸᱜ ᱚᱱᱟ ᱵᱚᱱ ᱯᱷᱟᱨᱠᱟ ᱵᱚᱱ ᱞᱟᱜᱟᱣᱟ ᱟ ᱞᱟᱦᱟᱨᱮ, ᱴᱷᱤᱠ ᱜᱮᱭᱟ? ᱱᱚᱰᱮ ᱵᱚᱱ ᱢᱮᱱᱟ ᱮᱜᱮ ᱚᱫᱚ ᱚᱜ, ᱜᱮᱫᱚᱜᱼᱟ᱾ ᱡᱮᱢᱚᱱ ᱵᱚᱱ ᱢᱮᱱᱟ ᱜᱮᱫᱚᱜᱼᱟ, ᱛᱚ ᱜᱮᱫᱚᱜ ᱵᱟᱫ ᱠᱟᱛᱮ ᱯᱷᱟᱨᱠᱟ ᱫᱚᱵᱚᱱ ᱞᱟᱜᱟᱣᱟ, ᱛᱟᱨᱯᱚᱨᱮ ᱟ ᱫᱚᱵᱚᱱ ᱞᱟᱜᱟᱣᱟ᱾ ᱛᱚᱠᱷᱚᱱ ᱵᱚᱱ ᱢᱮᱱᱟ ᱜᱮᱫᱚᱜᱼᱟ, ᱢᱟᱱᱮ ᱯᱷᱟᱨᱟᱠ ᱧᱚᱜ ᱠᱟᱛᱮ ᱟ ᱫᱚ, ᱴᱷᱤᱠ ᱜᱮᱭᱟ? ᱚᱱᱟᱛᱮ ᱚᱱᱟ ᱯᱷᱟᱨᱟᱠ ᱞᱟᱹᱜᱤᱫ ᱜᱮ ᱯᱷᱟᱨᱠᱟ ᱫᱚ ᱵᱚᱱ ᱵᱮᱵᱚᱦᱟᱨᱟ, ᱴᱷᱤᱠ ᱜᱮᱭᱟ? ᱱᱚᱰᱮ ᱚ, ᱨ, ᱚ, ᱚ, ᱜᱚ, ᱚ, ᱨᱚᱜᱚᱜᱼᱟ᱾ ᱡᱮᱢᱚᱱ ᱵᱚᱱ ᱢᱮᱱᱟ ᱜᱮᱫᱚᱜᱼᱟ, ᱨᱚᱜᱚᱜᱼᱟ, ᱩᱱ ᱥᱚᱢᱚᱭ ᱯᱷᱟᱨᱠᱟ ᱫᱚᱵᱚᱱ ᱞᱟᱜᱟᱣᱟ᱾ ᱱᱚᱰᱮ ᱵᱚᱱ ᱢᱮᱱᱟ ᱚ, ᱚᱞ, ᱚ, ᱚ, ᱚᱞᱚᱜᱼᱟ᱾ ᱚᱞᱚᱜᱼᱟ ᱵᱚᱱ ᱢᱮᱱᱟ, ᱛᱚᱠᱷᱚᱱ ᱦᱚᱸ ᱞᱟᱜᱟᱜᱼᱟ, ᱴᱷᱤᱠ ᱜᱮᱭᱟ? ᱱᱚᱰᱮ ᱵᱚᱱ ᱧᱮᱞᱟ ᱮ, ᱦᱮ, ᱮᱸᱫ, ᱮ, ᱮ, ᱦᱮᱸᱫᱮᱜᱼᱟ᱾ ᱡᱟᱦᱟᱱᱟᱜ ᱜᱮ ᱦᱮᱸᱫᱮᱜᱼᱟ, ᱚᱱᱟ ᱦᱮᱸᱫᱮᱜᱼᱟ ᱥᱚᱢᱚᱭ ᱦᱚᱸᱵᱚᱱ ᱞᱟᱜᱟᱣᱟ ᱯᱷᱟᱨᱠᱟ, ᱴᱷᱤᱠ ᱜᱮᱭᱟ? ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱮᱛ, ᱮ, ᱚᱱ, ᱚ, ᱚ, ᱛᱮᱱᱚᱜᱼᱟ᱾ ᱡᱟᱦᱟᱱᱟᱜ ᱜᱮ ᱛᱮᱱᱚᱜᱼᱟ, ᱛᱮᱱᱚᱜᱼᱟ ᱥᱚᱢᱚᱭ ᱦᱚᱸᱵᱚᱱ ᱞᱟᱜᱟᱣᱟ ᱯᱷᱟᱨᱠᱟ᱾ ᱟᱨ, ᱟ, ᱚᱱᱚ, ᱚ, ᱨᱟᱱᱚᱜ, ᱟ, ᱟᱭ, ᱟᱭ᱾ ᱢᱮᱱᱫᱚ ᱨᱟᱱᱚᱜ ᱟᱭ, ᱡᱟᱦᱟᱱᱟᱜ ᱜᱮ ᱜᱟᱱᱚᱜ ᱟᱭ, ᱩᱱ ᱥᱚᱢᱚᱭ ᱵᱚᱱ ᱞᱟᱜᱟᱣᱟ ᱯᱷᱟᱨᱠᱟ, ᱴᱷᱤᱠ ᱜᱮᱭᱟ? ᱚᱨ, ᱚ, ᱚᱦ, ᱚ, ᱚᱲ, ᱚ, ᱚ, ᱨᱚᱦᱚᱲᱚᱜᱼᱟ᱾ ᱡᱟᱦᱟᱱᱟᱜ ᱜᱮ ᱨᱚᱦᱚᱲᱚᱜᱼᱟ, ᱴᱷᱤᱠ ᱜᱮᱭᱟ? ᱨᱚᱦᱚᱲᱚᱜᱼᱟ, ᱢᱮᱱᱫᱚ ᱨᱚᱦᱚᱲᱚᱜ ᱵᱟᱫ ᱠᱟᱛᱮ ᱯᱷᱟᱨᱠᱟ ᱫᱚᱵᱚᱱ ᱞᱟᱜᱟᱣᱟ, ᱩᱥᱠᱮ ᱵᱟᱫ ᱟ ᱫᱚᱵᱚᱱ ᱞᱟᱜᱟᱣᱟ, ᱨᱚᱦᱚᱲᱚᱜᱼᱟ, ᱴᱷᱤᱠ ᱜᱮᱭᱟ? ᱟᱥ, ᱟ, ᱮᱨ, ᱮ, ᱚᱡᱚ, ᱚ, ᱥᱟᱨᱮᱡᱚᱜᱼᱟ᱾ ᱡᱟᱦᱟᱱᱟᱜ ᱜᱮ ᱥᱟᱨᱮᱡᱚᱜᱼᱟ, ᱴᱷᱤᱠ ᱜᱮᱭᱟ? ᱛᱚ ᱥᱟᱨᱮᱡᱚᱜ ᱵᱚᱱ ᱢᱮᱱᱟ, ᱩᱥᱠᱮ ᱵᱟᱫ ᱯᱷᱟᱨᱠᱟ, ᱩᱥᱠᱮ ᱵᱟᱫ ᱟ, ᱥᱟᱨᱮᱡᱚᱜᱼᱟ, ᱴᱷᱤᱠ ᱜᱮᱭᱟ? ᱮᱦ, ᱮ, ᱮᱰ, ᱮ, ᱚᱡᱚ, ᱚ, ᱦᱮᱰᱮᱡᱚᱜᱼᱟ᱾ ᱡᱟᱦᱟᱱᱟᱜ ᱜᱮ ᱦᱮᱰᱮᱡᱚᱜᱼᱟ, ᱴᱷᱤᱠ ᱜᱮᱭᱟ? ᱛᱚ ᱱᱚᱜᱼᱚ ᱱᱚᱝᱠᱟ ᱯᱷᱟᱨᱠᱟ ᱨᱮᱱᱟᱜ ᱞᱟᱜᱟᱛ ᱟᱨ ᱯᱷᱟᱨᱠᱟ ᱨᱮᱱᱟᱜ ᱩᱪᱪᱟᱨᱚᱱ ᱱᱚᱜᱼᱚ ᱱᱚᱝᱠᱟ ᱵᱚᱱ ᱢᱮᱱᱟ᱾ ᱡᱟᱦᱟᱱᱟᱜ ᱜᱮᱵᱚᱱ ᱢᱮᱱᱟ, ᱛᱚ ᱟ ᱫᱚ ᱯᱷᱟᱨᱠᱟ ᱵᱟᱫ ᱜᱮᱵᱚᱱ ᱞᱟᱜᱟᱣᱟ, ᱴᱷᱤᱠ ᱜᱮᱭᱟ? ᱛᱚ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ ᱛᱟᱦᱮᱸ ᱞᱮᱱᱟ᱾ ᱢᱟ ᱛᱚᱵᱮ ᱮᱱᱠᱷᱟᱱ᱾